ᱟᱨ ᱢᱤᱫ ᱦᱚᱲᱮ ᱨᱮᱰᱤᱜ ᱠᱟᱱᱟ, ᱱᱚᱜᱼᱚᱭ ᱨᱮᱰᱤ ᱨᱮᱜᱮ ᱢᱮᱱᱟᱭᱟ᱾ ᱡᱟᱦᱟᱸ ᱛᱤᱱᱟᱹᱜ ᱢᱮᱛᱟᱭ ᱨᱮᱦᱚᱸ 5 ᱢᱤᱱᱤᱴ ᱜᱮᱭ ᱞᱟᱹᱭᱟ᱾ ᱫᱟᱹᱛᱟᱹᱱᱤ ᱠᱟᱱᱟᱞᱮ ᱟᱨ ᱫᱟᱹᱛᱟᱹᱱᱤ ᱫᱟᱹᱛᱟᱹᱱᱤ ᱛᱮ ᱱᱚᱜᱼᱚᱭ ᱵᱷᱤᱭᱩ ᱞᱮ ᱧᱮᱞᱮᱫᱼᱟ, ᱫᱟᱨᱩᱱ ᱢᱤᱫᱴᱟᱝ ᱵᱷᱤᱭᱩ, ᱠᱟᱧᱪᱚᱱᱡᱚᱝᱜᱷᱟ ᱧᱮᱞᱚᱜ ᱠᱟᱱᱟ᱾ ᱠᱟᱧᱪᱚᱱᱡᱚᱝᱜᱷᱟ ᱠᱟᱱᱟ, ᱠᱟᱧᱪᱚᱱᱡᱚᱝᱜᱷᱟ ᱧᱮᱞᱚᱜ ᱠᱟᱱᱟ᱾ ᱫᱟᱨᱩᱱ ᱢᱤᱫᱴᱟᱝ ᱥᱤᱱᱟᱨᱤ᱾ ᱟᱨ ᱛᱮᱦᱮᱧ ᱫᱚ ᱟᱫᱚ ᱞᱚᱜᱚᱱ ᱞᱚᱜᱚᱱ ᱩᱰᱩᱠᱚᱜ ᱦᱩᱭᱩᱜ ᱛᱟᱞᱮᱭᱟ᱾ ᱞᱚᱜᱚᱱ ᱞᱚᱜᱚᱱ ᱡᱩᱫᱤ ᱵᱟᱝ ᱞᱮ ᱦᱤᱡᱩᱜᱼᱟ, ᱛᱟᱦᱚᱞᱮ ᱥᱮ ᱟᱨᱚ ᱠᱟᱹᱴᱤᱡ ᱜᱟᱹᱰᱤ ᱥᱟᱵ ᱠᱟᱛᱮ ᱟᱨᱚ ᱱᱤᱡᱮ ᱵᱷᱟᱲᱟ ᱠᱟᱛᱮ ᱪᱟᱞᱟᱜ ᱦᱩᱭᱩᱜᱼᱟ᱾ ᱟᱨ ᱯᱮᱠᱮᱡᱽ ᱢᱚᱫᱽᱫᱷᱮ ᱫᱚ ᱵᱟᱝ ᱜᱟᱱᱚᱜᱼᱟ, ᱫᱮᱨᱤ ᱞᱮᱱ ᱠᱷᱟᱱ ᱜᱮ ᱵᱟᱝ ᱜᱟᱱᱚᱜᱼᱟ᱾ 7ᱴᱟ ᱨᱮ ᱴᱟᱭᱤᱢ᱾ ᱚᱱᱟ ᱫᱨᱤᱥᱥᱚ ᱱᱚᱛᱮ ᱵᱮᱨᱮᱫ ᱠᱟᱛᱮ ᱢᱚᱨᱱᱤᱝ ᱡᱚᱛᱚ ᱦᱚᱲ ᱥᱟᱱᱟᱢ ᱠᱚᱜᱮ᱾ ᱟᱨ ᱱᱚᱜᱼᱚᱭ ᱥᱮᱛᱟᱜ ᱵᱮᱲᱟ ᱨᱮᱱᱟᱜ ᱫᱨᱤᱥᱥᱚ ᱱᱚᱣᱟ ᱫᱚ ᱫᱟᱨᱩᱱ᱾ ᱜᱮᱝᱴᱚᱠ ᱨᱮᱱᱟᱜ᱾ ᱜᱮᱝᱴᱚᱠ ᱨᱮᱱᱟᱜ MG ᱢᱚᱨᱜᱽ ᱨᱮ ᱢᱮᱱᱟᱜ ᱞᱮᱭᱟ, ᱵᱟᱡᱟᱨ ᱥᱩᱨ ᱨᱮᱜᱮ᱾ ᱫᱟᱨᱩᱱ ᱚᱲᱟᱜ ᱠᱚ ᱧᱮᱞᱚᱜ ᱠᱟᱱᱟ, ᱟᱨᱚ ᱫᱷᱩᱣᱟᱹ ᱫᱷᱩᱣᱟᱹ, ᱫᱷᱩᱣᱟᱹ ᱜᱚᱫᱚᱜ ᱠᱟᱱᱟ, ᱟᱨᱚ ᱥᱟᱯᱷᱟ ᱜᱚᱫᱚᱜ ᱠᱟᱱᱟ ᱮᱠᱫᱚᱢ᱾ ᱟᱨ ᱧᱮᱞᱚᱜ ᱠᱟᱱᱟ᱾ ᱨᱚᱲ ᱟᱸᱡᱚᱢᱚᱜ ᱠᱟᱱᱟ, ᱵᱨᱟᱥ ᱦᱩᱭᱩᱜ ᱠᱟᱱ ᱠᱷᱟᱹᱛᱤᱨ ᱛᱮ ᱚᱱᱠᱟ ᱟᱸᱡᱚᱢᱚᱜ ᱦᱳᱭ, ᱵᱨᱟᱥ ᱦᱩᱭᱩᱜ ᱠᱟᱱᱟ᱾ ᱟᱨ ᱚᱱᱟ ᱠᱟᱧᱪᱚᱱᱡᱚᱝᱜᱷᱟ ᱧᱮᱞᱚᱜ ᱠᱟᱱᱟ᱾ ᱱᱚᱣᱟ ᱫᱚ ᱟᱹᱰᱤ ᱥᱟᱺᱜᱤᱧ ᱨᱮ ᱢᱮᱱᱟᱜᱼᱟ, ᱟᱹᱰᱤ ᱥᱟᱺᱜᱤᱧ ᱨᱮ ᱢᱮᱱᱟᱜᱼᱟ, ᱟᱹᱰᱤ ᱥᱟᱺᱜᱤᱧ ᱨᱮ, ᱟᱹᱰᱤ ᱩᱥᱩᱞ ᱦᱚᱛᱮᱡ ᱛᱮ ᱧᱮᱞᱚᱜ ᱠᱟᱱᱟ᱾ ᱟᱹᱰᱤ ᱪᱚᱨᱚᱠ ᱧᱮᱞᱚᱜ ᱠᱟᱱᱟ ᱵᱮᱲᱟ, ᱚᱸᱰᱮ ᱠᱷᱚᱱ ᱜᱮ ᱵᱮᱲᱟ ᱱᱟᱦᱟᱜ ᱨᱟᱠᱟᱵᱼᱟ, ᱞᱟᱹᱭ ᱢᱮ ᱜᱚ ᱚᱸᱰᱮ ᱠᱷᱚᱱ᱾ ᱚᱸᱰᱮ ᱠᱷᱚᱱ ᱫᱚ ᱵᱟᱭ ᱨᱟᱠᱟᱵᱟ᱾ ᱟᱵᱚ ᱫᱚ ᱦᱟᱱᱛᱮ ᱵᱚᱱ ᱛᱟᱦᱮᱸ ᱠᱟᱱᱟ, ᱱᱚᱣᱟ ᱦᱟᱱᱟ ᱫᱷᱟᱨᱮ ᱵᱚᱱ ᱛᱟᱦᱮᱸ ᱠᱟᱱᱟ᱾ ᱱᱚᱛᱮ ᱠᱟᱱᱟ ᱯᱩᱨᱵᱚ, ᱱᱚᱛᱮ ᱠᱷᱚᱱᱟᱜ ᱨᱟᱠᱟᱵᱟᱭ᱾ ᱦᱟᱱᱛᱮ ᱰᱩᱵᱩᱡᱚᱜ ᱠᱟᱱ ᱛᱟᱦᱮᱸᱫ ᱫᱚ ᱢᱟᱸᱡᱟᱱ ᱵᱮᱲᱟ, ᱵᱟᱢ ᱫᱤᱥᱟᱹᱭᱟ ᱦᱚᱞᱟᱱᱚᱜ? ᱛᱟᱦᱞᱮ ᱱᱚᱣᱟ ᱫᱷᱟᱨᱮ ᱨᱟᱠᱟᱵᱟᱭ᱾ ᱟᱵᱚ ᱫᱚ ᱱᱚᱣᱟ ᱦᱟᱱᱟ ᱫᱷᱟᱨᱮ ᱵᱚᱱ ᱛᱟᱦᱮᱸ ᱠᱟᱱᱟ᱾ ᱚᱱᱟ ᱦᱚᱛᱮᱡ ᱛᱮ ᱦᱟᱱᱮ ᱡᱤᱨᱳ ᱤᱭᱟᱹ ᱯᱚᱭᱮᱱᱴ ᱨᱮ, ᱴᱟᱭᱜᱟᱨ ᱦᱤᱞ ᱨᱮ ᱵᱮᱲᱟ ᱡᱟᱦᱟᱸ ᱴᱷᱮᱱ ᱨᱟᱠᱟᱵ ᱠᱟᱱ ᱛᱟᱦᱮᱸᱫ, ᱚᱱᱛᱮ ᱨᱮ ᱛᱟᱦᱮᱸ ᱠᱟᱱᱟ᱾ ᱵᱟᱝ, ᱨᱤᱥᱚᱵ ᱨᱮᱱᱟᱜ ᱠᱟᱱ ᱜᱮᱭᱟ᱾ ᱨᱤᱥᱚᱵ ᱫᱚ ᱵᱟᱝ, ᱨᱤᱥᱚᱵ ᱫᱚ ᱵᱟᱝ, ᱴᱟᱭᱜᱟᱨ ᱦᱤᱞ ᱵᱚᱱ ᱪᱟᱞᱟᱣ ᱞᱮᱱᱟ ᱛᱚ᱾ ᱟᱵᱚ ᱨᱤᱥᱚᱵ ᱵᱟᱝ, ᱨᱤᱥᱚᱵ ᱠᱷᱚᱱ ᱵᱚᱱ ᱦᱮᱡ ᱮᱱᱟ᱾ ᱟᱨᱮ, ᱨᱤᱥᱚᱵ ᱫᱚ ᱪᱮᱫ ᱵᱚᱱ ᱧᱮᱞ ᱟᱠᱟᱫᱼᱟ? ᱢᱤᱫᱴᱟᱝ ᱞᱮᱠ ᱵᱚᱱ ᱧᱮᱞ ᱟᱠᱟᱫᱼᱟ ᱟᱨ ᱢᱟᱱᱮ ᱪᱮᱫ ᱚᱱᱟ ᱢᱚᱱᱫᱤᱨ ᱵᱚᱱ ᱧᱮᱞ ᱟᱠᱟᱫᱼᱟ᱾ ᱮᱴᱟᱜ ᱫᱚ ᱵᱟᱵᱚᱱ ᱧᱮᱞ ᱟᱠᱟᱫᱼᱟ ᱫᱤᱥᱚᱢ ᱨᱮᱫᱚ᱾ ᱫᱟᱨᱡᱤᱞᱤᱝ ᱨᱮᱵᱚᱱ ᱧᱮᱞ ᱟᱠᱟᱫᱟ ᱴᱟᱭᱜᱟᱨ ᱦᱤᱞ ᱥᱮ, ᱦᱟᱱᱮ ᱦᱟᱸᱰᱮ ᱥᱮᱛᱟᱜ ᱵᱮᱲᱟ ᱪᱟᱞᱟᱣ ᱠᱟᱛᱮ ᱠᱚᱭᱚᱜ ᱞᱟᱜ ᱵᱚᱱ ᱟᱹᱰᱤ ᱜᱷᱟᱹᱲᱤᱡ ᱵᱮᱲᱟ ᱨᱟᱠᱟᱵ᱾ ᱧᱮᱞ ᱟᱢ ᱥᱮ, ᱟᱨ ᱚᱱᱟ ᱫᱷᱟᱨᱮ ᱜᱮ ᱠᱟᱧᱪᱚᱱᱡᱚᱝᱜᱷᱟ, ᱛᱟᱦᱞᱮ ᱯᱩᱨᱵᱚ ᱥᱮᱫ ᱯᱟᱲᱟᱜ ᱠᱟᱱᱟ᱾ ᱦᱟᱱᱛᱮ ᱠᱷᱚᱱᱟᱜ ᱮᱢ ᱠᱚᱭᱚᱜᱟ, ᱛᱚᱵᱮ ᱛᱚ ᱯᱩᱨᱵᱚ ᱱᱚᱛᱮ ᱯᱟᱲᱟᱜᱼᱟ᱾ ᱱᱚᱣᱟ ᱦᱟᱱᱟ ᱫᱷᱟᱨᱮ ᱵᱚᱱ ᱛᱟᱦᱮᱸ ᱠᱟᱱᱟ᱾ ᱮᱠᱫᱚᱢ ᱯᱩᱨᱟᱹ ᱪᱟᱴᱟᱝ ᱫᱷᱤᱨᱤ ᱞᱮᱠᱟ ᱧᱮᱞᱚᱜ ᱠᱟᱱᱟ᱾ ᱩᱢᱩᱞ ᱜᱮ᱾ ᱚᱱᱟ ᱛᱮᱜᱮ ᱱᱚᱣᱟ ᱫᱚ ᱩᱢᱩᱞᱚᱜᱼᱟ, ᱱᱚᱣᱟ ᱫᱷᱟᱨᱮ ᱨᱮᱱᱟᱜ ᱫᱚ᱾ ᱞᱟᱹᱭ ᱢᱮ ᱟᱫᱚ᱾ ᱢᱤᱫᱴᱟᱝ ᱨᱤᱢᱤᱞᱮ ᱛᱤᱭᱳᱜ ᱟᱠᱟᱫ ᱞᱮᱠᱟ᱾ ᱰᱟᱹᱨ ᱫᱮᱡᱚᱜ ᱟᱢ, ᱟᱪᱪᱷᱟ᱾ ᱰᱟᱹᱨ ᱫᱮᱡᱚᱜ ᱟᱢ᱾ ᱱᱚᱣᱟ ᱰᱟᱹᱨ ᱫᱮᱡᱚᱜ ᱫᱚ ᱵᱟᱝ ᱠᱟᱱᱟ, ᱵᱩᱦᱩ, ᱵᱩᱦᱩ, ᱵᱩᱦᱩ ᱢᱟᱨᱟᱝᱟ, ᱵᱩᱦᱩ ᱩᱥᱩᱞᱟ᱾ ᱧᱮᱞᱚᱜ ᱠᱟᱱᱟ ᱛᱚ ᱚᱱᱠᱟ, ᱚᱱᱟᱧ ᱞᱟᱹᱭ᱾ ᱢᱟᱱᱮ ᱥᱚᱵᱛᱷᱮᱠᱮ ᱩᱸᱪᱩ ᱟᱨᱠᱤ, ᱦᱤᱢᱟᱞᱚᱭ, ᱦᱤᱢᱟᱞᱚᱭ ᱯᱚᱨᱮ ᱱᱚᱣᱟ, ᱵᱩᱡᱽᱫᱟᱢ? ᱳᱭ ᱫᱮ᱾ ᱱᱚᱜᱼᱚᱭ ᱱᱚᱰᱮᱱᱟᱜ ᱨᱩᱢ, ᱱᱚᱣᱟ ᱫᱚ ᱜᱮᱝᱴᱚᱠ ᱨᱮᱱᱟᱜ ᱞᱟᱞ ᱵᱟᱡᱟᱨ ᱨᱮᱱᱟᱜ ᱱᱚᱣᱟ ᱫᱚ ᱨᱩᱢ ᱠᱟᱱᱟ, ᱨᱩᱢ ᱧᱟᱢ ᱦᱩᱭ ᱠᱟᱱᱟ᱾ ᱵᱟᱛᱷᱨᱩᱢ, ᱟᱨ ᱱᱚᱜᱼᱚᱭ ᱨᱩᱢ, ᱪᱮᱭᱟᱨ ᱴᱮᱵᱤᱞ ᱠᱚ ᱢᱮᱱᱟᱜᱼᱟ, ᱫᱚᱦᱚ ᱨᱮᱱᱟᱜ ᱵᱤᱪᱷᱱᱟᱹ ᱠᱚ, ᱵᱤᱡᱮᱯᱤ ᱠᱚ ᱮᱢ ᱠᱟᱱᱟ᱾ ᱟᱫᱚ ᱪᱟᱞᱟᱜ ᱦᱩᱭᱩᱜ ᱞᱟᱹᱜᱤᱫ ᱨᱮᱰᱤ ᱦᱩᱭ ᱠᱟᱱᱟ᱾ ᱟᱨ ᱱᱚᱜᱼᱚᱭ ᱢᱤᱫ ᱦᱚᱲᱮ ᱨᱮᱰᱤᱜ ᱠᱟᱱᱟ, ᱱᱚᱜᱼᱚᱭ ᱨᱮᱰᱤ ᱨᱮᱜᱮ ᱢᱮᱱᱟᱭᱟ᱾ ᱵᱮᱥ ᱧᱚᱜ ᱵᱟᱢ ᱨᱮᱰᱤ ᱞᱮᱱᱠᱷᱟᱱ᱾ ᱡᱟᱦᱟᱸ ᱛᱤᱱᱟᱹᱜ ᱢᱮᱛᱟᱭ ᱨᱮᱦᱚᱸ 5 ᱢᱤᱱᱤᱴ ᱜᱮᱭ ᱞᱟᱹᱭᱟ᱾ ᱱᱚᱜᱼᱚᱭ 7ᱴᱟ ᱥᱚᱢᱚᱭ ᱞᱮ ᱨᱮᱰᱤ ᱠᱟᱱᱟ ᱡᱚᱛᱚ ᱦᱚᱲ ᱪᱟᱞᱟᱜ ᱞᱟᱹᱜᱤᱫ᱾ 7ᱴᱟ ᱨᱮ ᱜᱟᱹᱰᱤ ᱦᱤᱡᱩᱜᱼᱟ᱾ ᱟᱨ ᱴᱤᱯᱷᱤᱱ ᱠᱚ ᱨᱮᱰᱤᱭᱟᱞᱮ ᱠᱟᱱᱟ ᱡᱷᱚᱛᱚ᱾ ᱱᱚᱜᱼᱚᱭ ᱴᱤᱯᱷᱤᱱ ᱠᱚ ᱨᱮᱰᱤᱭᱟᱞᱮ ᱠᱟᱱᱟ᱾ ᱱᱚᱜᱼᱚᱭ ᱡᱷᱚᱛᱚ ᱞᱮ ᱨᱮᱰᱤ ᱠᱟᱱᱟ 7ᱴᱟ ᱥᱚᱢᱚᱭ, ᱥᱮᱛᱟᱜ ᱥᱮᱛᱟᱜ ᱨᱮᱭᱟᱲ ᱠᱟᱱᱟ ᱵᱮᱥ᱾ ᱟᱨ ᱪᱟᱞᱟᱜ ᱞᱟᱹᱜᱤᱫ ᱞᱮ, ᱜᱟᱹᱰᱤ ᱦᱮᱡ ᱦᱤᱡᱩᱜ ᱠᱟᱱᱟ 7ᱴᱟ ᱨᱮᱠᱚ ᱞᱟᱹᱭ ᱠᱟᱜᱼᱟ᱾ ᱟᱨ ᱚᱱᱟ ᱥᱟᱶᱛᱮ ᱴᱤᱯᱷᱤᱱ ᱠᱚ ᱨᱮᱰᱤ ᱟᱞᱮ ᱠᱟᱱᱟ᱾ ᱴᱤᱯᱷᱤᱱ ᱫᱚ ᱱᱤᱛᱚᱜ ᱫᱚ ᱵᱟᱝᱞᱮ ᱡᱚᱢᱟ ᱥᱮᱛᱟᱜ ᱥᱮᱛᱟᱜ᱾ ᱠᱚᱪᱩᱨᱤ᱾ ᱟᱨ ᱯᱟᱨᱥᱮᱞ ᱞᱮ ᱢᱮᱛᱟᱣ ᱠᱚᱣᱟ, ᱱᱤᱭᱟᱹ ᱠᱚᱨᱮ ᱩᱱᱟᱹᱜ ᱤᱭᱟᱹ ᱥᱩᱱᱩᱢ ᱡᱚᱢ ᱫᱚ ᱥᱮᱛᱟᱜ ᱨᱮ ᱡᱟᱦᱟᱱᱟᱜ ᱡᱚᱢ ᱵᱟᱲᱟ ᱠᱟᱛᱮ ᱛᱟᱨᱯᱚᱨ ᱴᱤᱯᱷᱤᱱ ᱡᱚᱢ ᱟᱞᱮ ᱦᱟᱸᱜ᱾ ᱱᱚᱜᱼᱚᱭ ᱱᱤᱛᱚᱜ ᱫᱚ ᱥᱮᱛᱟᱜ ᱥᱮᱛᱟᱜ ᱞᱮ ᱩᱰᱩᱠ ᱠᱟᱱᱟ᱾ ᱱᱤᱛᱚᱜ ᱫᱚ ᱢᱤᱫᱴᱟᱝ ᱞᱮᱠ ᱞᱮ ᱪᱟᱞᱟᱜ ᱠᱟᱱᱟ᱾ ᱟᱨ ᱱᱚᱰᱮ ᱫᱚ ᱵᱮᱥ ᱢᱚᱴᱟᱢᱩᱴᱤ ᱥᱤᱛᱩᱝ ᱟᱠᱟᱫ ᱛᱮ ᱩᱱᱟᱹᱜ ᱨᱮᱭᱟᱲ ᱫᱚ ᱵᱟᱝ ᱵᱩᱡᱷᱟᱹᱜ ᱠᱟᱱᱟ᱾ ᱦᱟᱱᱛᱮ ᱱᱟᱛᱮ ᱨᱟᱥᱛᱟ ᱜᱷᱟᱴ ᱠᱚ ᱟᱹᱪᱩᱨ ᱟᱹᱪᱩᱨ ᱛᱮ᱾ ᱛᱮᱦᱮᱧ ᱫᱚ ᱥᱚᱯᱛᱚᱢᱤ ᱨᱮᱱᱟᱜ ᱵᱟᱡᱟᱨ, ᱟᱨ ᱱᱚᱛᱮ ᱫᱚ ᱠᱷᱩᱵ ᱠᱚᱢ ᱯᱩᱡᱟᱹ ᱫᱚ ᱦᱩᱭᱩᱜ ᱠᱟᱱᱟ ᱱᱚᱣᱟ ᱠᱚᱨᱮ ᱫᱚ᱾ ᱦᱟᱸᱰᱮ ᱱᱟᱰᱮ ᱟᱸᱡᱚᱢᱚᱜ ᱠᱟᱱᱟ ᱴᱩᱠ ᱴᱟᱠ᱾ ᱟᱨ ᱥᱚᱡᱷᱮ ᱚᱱᱟᱴᱟᱜ ᱵᱩᱨᱩ ᱨᱮᱜᱮ ᱠᱟᱧᱪᱚᱱᱡᱚᱝᱜᱷᱟ ᱠᱟᱱᱟ᱾ ᱟᱨ ᱡᱟᱦᱟᱸ ᱞᱮᱠ ᱞᱮ ᱪᱟᱞᱟᱜ ᱠᱟᱱᱟ, ᱚᱱᱟ ᱫᱚ ᱠᱟᱹᱴᱤᱡ ᱨᱮᱭᱟᱲ ᱜᱮᱭᱟ ᱢᱚᱱᱮ ᱦᱚᱭ᱾ ᱞᱟᱦᱟ ᱨᱮᱜᱮ ᱢᱮᱱ ᱠᱟᱜ ᱞᱮᱭᱟᱭ, ᱡᱟᱢᱟ ᱯᱮᱱ ᱫᱚ ᱜᱚᱨᱚᱢᱟᱜ ᱤᱫᱤ ᱦᱩᱭᱩᱜᱼᱟ, ᱠᱟᱨᱚᱱ ᱦᱚᱭᱛᱳ ᱪᱮᱛᱟᱱ ᱧᱚᱜ ᱨᱮᱜᱮ ᱢᱮᱱᱟᱜᱼᱟ ᱟᱥᱟ ᱠᱚᱨᱤ᱾ ᱪᱟᱞᱟᱜ ᱦᱩᱭᱩᱜ ᱠᱟᱱᱟ, ᱫᱮᱠᱷᱤ ᱛᱤᱱᱟᱹᱜ ᱜᱷᱟᱹᱲᱤᱡ ᱞᱟᱜᱟᱜᱼᱟ᱾ ᱢᱤᱫ ᱫᱷᱟᱨᱮ ᱫᱚ ᱵᱩᱨᱩ ᱟᱨ ᱢᱤᱫ ᱫᱷᱟᱨᱮ ᱫᱚ ᱠᱷᱟᱞ᱾ ᱦᱟᱸᱰᱮ ᱱᱟᱰᱮ ᱟᱨᱚ ᱫᱷᱚᱥ ᱵᱩᱨᱩ ᱠᱟᱱᱟ᱾ ᱱᱚᱰᱮ ᱟᱹᱰᱤ ᱢᱤᱫᱴᱟᱝ ᱫᱟᱨᱩᱱ ᱥᱤᱱ ᱱᱚᱰᱮ ᱧᱮᱞᱚᱜ ᱠᱟᱱᱟ, ᱫᱟᱨᱩᱱ ᱯᱟᱦᱟᱲ ᱯᱚᱨᱵᱚᱛ᱾ ᱪᱮᱛᱟᱱ ᱥᱮᱫ ᱫᱚ ᱯᱟᱦᱟᱲ, ᱮᱠᱫᱚᱢ ᱯᱟᱦᱟᱲ ᱨᱮ ᱧᱮᱞᱚᱜ ᱠᱟᱱᱟ᱾ ᱟᱨ ᱱᱚᱰᱮ ᱫᱚ ᱰᱟᱭᱵᱷᱟᱨ ᱡᱤ ᱥᱩᱱᱩᱢᱮ ᱫᱩᱞᱟᱜ ᱠᱟᱱᱟ᱾ ᱟᱨ ᱠᱤᱪᱷᱩ ᱠᱷᱚᱱ ᱞᱟᱦᱟ ᱨᱮᱜᱮ ᱪᱮᱠ ᱯᱳᱥᱴ ᱞᱮ ᱯᱟᱨᱚᱢ ᱠᱮᱜᱼᱟ᱾ ᱟᱴ ᱡᱚᱱᱟᱜ ᱡᱟᱦᱟᱸ ᱛᱤᱱᱟᱹᱜ ᱪᱮᱠ ᱟᱢ, ᱩᱱᱟᱹᱜ ᱦᱚᱲ ᱜᱮ ᱞᱟᱜᱟᱜᱼᱟ᱾ ᱯᱟᱨᱢᱤᱴ ᱡᱟᱦᱟᱸ ᱛᱤᱱᱟᱹᱜ ᱮᱢ ᱦᱟᱛᱟᱣᱟ, ᱩᱱᱟᱹᱜ ᱦᱚᱲ ᱜᱮ ᱯᱟᱨᱢᱤᱴ ᱨᱮᱱᱟᱜ ᱯᱚᱭᱥᱟ ᱠᱚ ᱦᱟᱛᱟᱣᱟ, 20 ᱴᱟᱠᱟ ᱠᱟᱛᱮ, 10 ᱴᱟᱠᱟ ᱠᱟᱛᱮ᱾ ᱟᱴ ᱡᱚᱱ ᱞᱮ ᱛᱟᱦᱮᱸ ᱠᱟᱱᱟ ᱜᱤᱫᱽᱨᱟᱹ ᱥᱚᱢᱮᱛ᱾ ᱟᱨ ᱡᱚᱱᱟᱜ ᱠᱚ ᱦᱟᱛᱟᱣ ᱠᱮᱫ ᱛᱟᱞᱮᱭᱟ 10 ᱴᱟᱠᱟ ᱠᱟᱛᱮ᱾ ᱱᱚᱰᱮ ᱯᱟᱨᱚᱢᱚᱜ ᱞᱟᱹᱜᱤᱫ ᱟᱨᱠᱤ ᱱᱚᱣᱟ ᱫᱚ ᱮᱱᱴᱨᱤ ᱯᱷᱤ᱾ ᱵᱷᱟᱞᱮ ᱧᱮᱞᱚᱜ ᱠᱟᱱᱟ, ᱚᱲᱟᱜ ᱠᱚ ᱡᱩᱛ ᱠᱟᱜᱼᱟ ᱜᱮᱫ ᱜᱮᱫ ᱛᱮ᱾ ᱪᱷᱟᱝᱜᱩ ᱞᱮᱠ ᱞᱮ ᱪᱟᱞᱟᱜ ᱠᱟᱱᱟ, ᱪᱟᱞᱟᱜ ᱦᱚᱨ ᱨᱮ ᱱᱚᱣᱟ ᱫᱚ ᱢᱤᱫᱴᱟᱝ ᱡᱟᱭᱜᱟ ᱠᱟᱱᱟ᱾ ᱚᱲᱟᱜ ᱫᱩᱣᱟᱹᱨ ᱠᱚ ᱧᱮᱞᱚᱜ ᱠᱟᱱᱟ, ᱥᱩᱱᱩᱢ ᱠᱚ ᱠᱷᱟᱹᱲᱟᱜ ᱠᱟᱱᱟ, ᱫᱟᱜ ᱞᱮᱠᱟᱧ ᱧᱮᱞᱮᱫᱼᱟ ᱥᱩᱱᱩᱢ᱾ ᱱᱚᱰᱮ ᱫᱚ ᱟᱨ ᱢᱤᱫᱴᱟᱝ ᱡᱤᱱᱤᱥ ᱞᱟᱹᱭ ᱨᱮᱱᱟᱜ, ᱡᱟᱦᱟᱸ ᱛᱤᱱᱟᱹᱜ ᱥᱤᱠᱤᱢ ᱜᱚᱵᱷᱢᱮᱱᱴ ᱨᱮᱱᱟᱜ ᱱᱤᱭᱚᱢ ᱟᱠᱟᱫ ᱠᱚ, ᱡᱟᱦᱟᱸᱭ ᱱᱚᱝᱠᱟ ᱠᱚᱢᱟᱨᱥᱤᱭᱟᱞ ᱜᱟᱹᱰᱤ ᱠᱟᱱ ᱛᱟᱠᱚ, ᱩᱱᱠᱩ ᱫᱚ ᱡᱷᱚᱛᱚ ᱢᱤᱫᱴᱟᱝ ᱥᱟᱥᱟᱝ ᱛᱟᱦᱮᱱ ᱦᱩᱭᱩᱜᱼᱟ ᱟᱨᱠᱤ, ᱥᱟᱥᱟᱝ ᱪᱤᱱᱦᱟᱹ᱾ ᱡᱟᱦᱟᱸᱭ ᱜᱮ ᱠᱚᱢᱟᱨᱥᱤᱭᱟᱞ ᱜᱟᱹᱰᱤ ᱛᱟᱦᱮᱱᱟ, ᱩᱱᱠᱩᱣᱟᱜ ᱜᱮ ᱱᱚᱣᱟ ᱥᱟᱥᱟᱝ ᱪᱤᱱᱦᱟᱹ ᱛᱟᱦᱮᱱ ᱦᱩᱭᱩᱜᱼᱟ᱾ ᱡᱟᱦᱟᱸᱭ ᱯᱟᱨᱥᱚᱱᱟᱞ ᱠᱟᱱ ᱛᱟᱠᱚ, ᱥᱟᱫᱟ ᱯᱞᱮᱴ, ᱩᱱᱠᱩ ᱫᱚ ᱵᱟᱝ ᱞᱟᱜᱟᱜᱼᱟ᱾ ᱫᱟᱨᱩᱱ ᱢᱤᱫᱴᱟᱝ ᱥᱤᱥᱴᱮᱢ᱾ ᱵᱟᱝ ᱞᱳᱰ ᱠᱟᱱᱟ ᱠᱚ᱾